ᱡᱚᱦᱟᱨ ᱜᱮ᱾ ᱢᱟ ᱛᱟᱵᱚᱱ ᱥᱟᱱᱟᱢ ᱠᱚᱴᱷᱮᱱ ᱤᱧᱟᱹᱜ ᱫᱚᱦᱲᱟ ᱛᱮ ᱥᱟᱦᱱᱟ ᱥᱮᱞᱮᱫ ᱡᱚᱦᱟᱨ᱾ ᱡᱟᱦᱟᱸ ᱪᱮᱞᱮᱧᱡᱽ ᱫᱚᱦᱚ ᱟᱠᱟᱱᱟ, ᱚᱱᱟ ᱫᱚ ᱚᱱᱠᱟ ᱜᱮ ᱢᱮᱱᱟᱜᱼᱟ᱾ ᱟᱫᱚ ᱢᱟ, ᱡᱟᱦᱟᱸᱭ ᱠᱚᱯᱮ ᱵᱤᱨᱩᱫᱷᱮᱫ ᱛᱟᱵᱚᱱ ᱚᱞᱪᱤᱠᱤ, ᱡᱟᱦᱟᱸᱭ ᱠᱚ ᱵᱟᱯᱮ ᱠᱩᱥᱤᱭᱟᱜ ᱠᱟᱱ, ᱵᱟᱠᱷᱟᱱ ᱚᱱᱟ ᱢᱟ ᱟᱞᱟᱜᱽ ᱠᱟᱛᱷᱟ ᱠᱟᱱᱟ, ᱡᱟᱦᱟᱸᱭ ᱠᱚ ᱵᱟᱯᱮ ᱠᱩᱥᱤᱭᱟᱜ ᱠᱟᱱᱟ, ᱚᱱᱟ ᱢᱟ ᱟᱞᱟᱜᱽ ᱠᱟᱛᱷᱟ ᱠᱟᱱᱟ᱾ ᱤᱧ ᱟᱢ ᱵᱟᱹᱧ ᱠᱩᱥᱤᱭᱟᱢᱟ, ᱟᱢ ᱤᱧ ᱵᱟᱢ ᱠᱩᱥᱤᱭᱟᱹᱧᱟ, ᱚᱱᱟ ᱫᱚ ᱟᱞᱟᱜᱽ ᱢᱮᱴᱟᱨ ᱠᱟᱱᱟ᱾ ᱡᱚᱛᱚ ᱦᱚᱲ ᱫᱚ ᱡᱚᱛᱚᱣᱟᱜ ᱵᱟᱵᱚᱱ ᱠᱩᱥᱤᱭᱟᱜ ᱜᱮᱭᱟ, ᱪᱮ ᱡᱚᱛᱚ ᱦᱚᱲ ᱡᱚᱛᱚᱣᱟᱜ ᱫᱚ ᱵᱟᱵᱚᱱ ᱠᱩᱥᱤᱭᱟᱜ ᱜᱮᱭᱟ᱾ ᱟᱫᱚ ᱚᱱᱟ ᱫᱚ ᱟᱞᱟᱜᱽ ᱢᱮᱴᱟᱨ ᱠᱟᱱᱟ᱾ ᱡᱟᱦᱟᱸᱭ ᱠᱚ ᱚᱞᱪᱤᱠᱤ ᱫᱚ ᱚᱱᱠᱟᱱ ᱜᱮᱭᱟ, ᱱᱷᱟᱠᱟᱱ ᱜᱮᱭᱟ, ᱦᱟᱱᱠᱟᱱ ᱜᱮᱭᱟ, ᱱᱚᱠᱟᱱ ᱜᱮᱭᱟ, ᱟᱱᱥᱟᱭᱮᱱᱴᱤᱯᱷᱤᱠ ᱜᱮᱭᱟ, ᱟᱨᱦᱚᱸ ᱪᱮᱫ ᱪᱮᱫ ᱠᱚᱪᱚᱝ, ᱚᱠᱚᱭ ᱠᱚ ᱱᱚᱣᱟ ᱢᱚᱛᱚ ᱯᱮ ᱮᱢᱮᱫ ᱛᱟᱵᱚᱱᱟ, principal, doctor, engineer, OAS, IAS, chief minister, ᱵᱟᱠᱷᱟᱱ ᱯᱨᱟᱭᱤᱢ ᱢᱤᱱᱤᱥᱴᱟᱨ, ᱵᱟᱠᱷᱟᱱ ᱦᱳᱢ ᱢᱤᱱᱤᱥᱴᱟᱨ, ᱮᱱᱤ ᱯᱟᱨᱥᱚᱱ, ᱡᱟᱦᱟᱸᱭ ᱜᱮ, ᱟᱢ ᱟᱫᱢᱤ, ᱰᱟᱹᱝᱨᱤ ᱜᱩᱯᱤ, ᱢᱮᱨᱚᱢ ᱜᱩᱯᱤ, ᱵᱷᱤᱲᱤ ᱜᱩᱯᱤ, ᱟᱨ ᱵᱟᱠᱷᱟᱱ ᱪᱟᱥᱵᱟᱥᱤ, ᱵᱮᱯᱟᱨᱤ, ᱡᱟᱦᱟᱸᱭ ᱠᱟᱱ ᱜᱮ, ᱡᱟᱦᱟᱸᱭ ᱜᱮ ᱡᱩᱫᱤ ᱵᱚᱱ ᱵᱤᱨᱳᱫᱮᱫ ᱠᱷᱟᱱ, ᱫᱮᱞᱟ ᱵᱚᱱ ᱞᱚᱜᱚᱱ ᱫᱷᱟᱨᱟ ᱟᱨᱫᱟᱥ ᱥᱟᱠᱟᱢ ᱵᱚᱱ ᱮᱢᱟ᱾ ᱟᱨ ᱵᱟᱨᱥᱤᱧ ᱥᱟᱨᱮᱡ ᱟᱠᱟᱱᱟ᱾ ᱛᱮᱦᱮᱧ ᱫᱚ ᱦᱩᱭᱱᱟ 3 ᱢᱟᱨᱪ, 3 ᱢᱟᱨᱪ ᱛᱮᱦᱮᱧ ᱫᱚ ᱦᱩᱭᱱᱟ, 4, 5 ᱟᱨ ᱵᱟᱨᱥᱤᱧ ᱥᱟᱨᱮᱡ ᱟᱠᱟᱱᱟ᱾ ᱵᱟᱨᱥᱤᱧ ᱛᱮ ᱟᱯᱮ ᱟᱨᱫᱟᱥ ᱥᱟᱠᱟᱢ ᱮᱢ ᱛᱟᱵᱚᱱ ᱯᱮ, 1 ᱞᱟᱠᱷ ᱴᱟᱠᱟ ᱯᱮ ᱧᱟᱢᱟ, ᱟᱨᱦᱚᱸ ᱴᱤ.ᱮ. ᱰᱤ.ᱮ. ᱟᱞᱟᱜᱽ ᱥᱮ᱾ ᱪᱟᱞᱚ, ᱦᱤᱡᱩᱜ ᱛᱟᱵᱚᱱ ᱢᱟ ᱥᱟᱦᱱᱟ ᱥᱮᱞᱮᱫ᱾ ᱟᱨ ᱛᱤᱱᱟᱹᱜ ᱜᱟᱱ ᱰᱩᱢᱠᱟᱹ ᱨᱤᱱ ᱠᱚᱞᱮᱡᱽ, ᱰᱩᱢᱠᱟᱹ ᱥᱤᱫᱩ ᱠᱟᱹᱱᱦᱩ ᱤᱭᱩᱱᱤᱵᱷᱟᱨᱥᱤᱴᱤ ᱨᱤᱱ ᱠᱚᱞᱮᱡᱽ ᱠᱩᱲᱤ ᱠᱚ, ᱡᱟᱦᱟᱸᱭ ᱠᱚ ᱪᱷᱟᱹᱯᱨᱤ ᱢᱚᱰᱮᱞ ᱠᱩᱲᱤ, ᱩᱱᱠᱩ ᱴᱷᱮᱱ ᱦᱚᱸ ᱱᱮᱦᱚᱨ ᱛᱟᱦᱮᱱ ᱠᱟᱱᱟ, ᱫᱮᱞᱟᱝ ᱟᱯᱮ ᱦᱚᱸ ᱦᱤᱡᱩᱜ ᱯᱮ, 1 ᱞᱟᱠᱷ ᱴᱟᱠᱟ ᱤᱫᱩ ᱯᱮ ᱧᱟᱢᱟ ᱪᱮ ᱵᱟᱯᱮ ᱧᱟᱢᱟ? ᱦᱟᱹᱱᱤ ᱱᱟᱭᱟ ᱩᱥᱠᱟᱹ ᱛᱮᱯᱮ ᱫᱚᱱ ᱟᱹᱪᱩᱨᱚᱜ ᱠᱟᱱᱟ, 1 ᱴᱟᱠᱟ ᱦᱚᱸ ᱵᱟᱯᱮ ᱧᱟᱢᱮᱜᱼᱟ᱾ ᱵᱚᱨᱚᱝ ᱯᱮ ᱚᱞᱚᱜ ᱯᱟᱲᱦᱟᱣ ᱞᱮᱱᱠᱷᱟᱱ ᱫᱚ ᱠᱤᱪᱷᱩ ᱨᱮ ᱱᱚᱞᱮᱡᱽ ᱟᱨᱡᱟᱜ ᱛᱟᱯᱮᱭᱟ᱾ ᱫᱮᱞᱟᱝ ᱩᱱᱠᱩ ᱦᱤᱡᱩᱜ ᱯᱮ, ᱩᱱᱠᱩ ᱦᱚᱸ ᱟᱯᱮ 1 ᱞᱟᱠᱷ ᱴᱟᱠᱟ ᱯᱮ ᱧᱟᱢᱟ, ᱡᱟᱦᱟᱱᱟᱜ ᱜᱮ ᱵᱤᱡᱽᱱᱮᱥ ᱠᱟᱛᱮ, ᱵᱟᱹᱱᱤᱡ ᱵᱮᱯᱟᱨ ᱠᱟᱛᱮ ᱟᱹᱥᱩᱞᱚᱜᱼᱟ ᱯᱮ ᱤᱱᱟᱹ ᱯᱩᱭᱥᱟᱹ ᱛᱮ᱾ ᱡᱟᱦᱟᱸ ᱯᱮ ᱠᱟᱞᱠᱟᱞᱟᱣ ᱟᱹᱪᱩᱨᱚᱜ ᱠᱟᱱᱟ ᱵᱟᱡᱟᱨ ᱨᱮ, ᱦᱟᱡᱟᱨ ᱨᱮ, ᱦᱟᱸᱰᱮ ᱱᱟᱰᱮ, ᱮᱢᱟᱱ ᱛᱮᱢᱟᱱ, 1 ᱞᱟᱠᱷ ᱴᱟᱠᱟ ᱤᱫᱤ ᱯᱮ᱾ ᱡᱩᱫᱤ ᱯᱮ ᱠᱚᱢᱚᱜ ᱠᱟᱱᱟ, ᱚᱱᱟ ᱦᱚᱸ ᱢᱮᱱ ᱯᱮ, ᱟᱞᱮ 5 ᱞᱟᱠᱷ ᱫᱚᱨᱠᱟᱨ, 5 ᱞᱟᱠᱷ ᱦᱚᱸ ᱨᱮᱰᱤ ᱜᱮ ᱢᱮᱱᱟᱜᱼᱟ, 5 ᱞᱟᱠᱷ ᱦᱚᱸ ᱨᱮᱰᱤ ᱜᱮ ᱢᱮᱱᱟᱜᱼᱟ, ᱥᱟᱯᱲᱟᱣ ᱨᱮᱜᱮ ᱢᱮᱱᱟᱜᱼᱟ, ᱟᱯᱮ ᱢᱮᱱ ᱯᱮ᱾ ᱤᱠᱷᱟᱹᱱ ᱡᱩᱫᱤ ᱵᱟᱯᱮ ᱫᱟᱲᱮᱭᱟᱜᱼᱟ, ᱟᱯᱮᱭᱟᱜ ᱡᱩᱠᱛᱤ ᱡᱩᱫᱤ ᱡᱚᱛᱚ ᱠᱚ ᱠᱷᱚᱸᱰᱚᱱ ᱠᱮᱜᱼᱟ ᱱᱩᱠᱩ ᱯᱮᱭᱟ ᱡᱟᱡᱮᱥ, ᱮᱱᱠᱷᱟᱱ ᱫᱚ ᱚᱱᱟ 5 ᱞᱟᱠᱷ ᱨᱮᱭᱟᱜ ᱰᱚᱵᱚᱞ ᱯᱮ ᱴᱷᱤᱠᱟᱹ ᱟᱠᱟᱫ ᱜᱮᱫᱚ, 10 ᱞᱟᱠᱷ, ᱤᱱᱟᱹᱜ ᱰᱤᱯᱚᱡᱤᱴ ᱚᱴᱳ ᱛᱮ ᱦᱩᱭᱩᱜᱼᱟ᱾ ᱵᱟᱝᱠᱷᱟᱱ ᱢᱟ ᱟᱢᱟᱜ ᱵᱚᱫᱱᱟᱢ ᱜᱮ ᱜᱟᱱᱚᱜᱼᱟ, ᱵᱚᱫᱱᱟᱢ ᱜᱮᱢ ᱜᱟᱱᱚᱜᱼᱟ᱾ ᱤᱧ ᱡᱩᱫᱤᱧ ᱢᱮᱱᱟ ᱩᱱᱤ ᱪᱷᱟᱹᱯᱨᱤ ᱠᱩᱲᱤ ᱡᱟᱦᱟᱸᱭ ᱵᱤᱨᱳᱫᱮᱫ ᱛᱟᱦᱮᱸᱫ, ᱡᱟᱦᱟᱸᱭ ᱢᱚᱱᱛᱚᱵᱵᱚᱭ ᱮᱢ ᱟᱠᱟᱫᱼᱟ, ᱟᱡᱟᱜ ᱵᱚᱭᱟᱱ ᱡᱟᱦᱟᱸᱭ ᱮᱢ ᱟᱠᱟᱫᱼᱟ ᱚᱞᱪᱤᱠᱤ ᱮᱜᱮᱱᱥᱴ ᱛᱮ, ᱦᱟᱱᱠᱟ ᱠᱚ ᱨᱚᱲᱟ, ᱱᱷᱟᱝᱠᱟ ᱠᱚ ᱨᱚᱲᱟ, ᱚᱱᱟ ᱠᱟᱛᱷᱟ ᱩᱱᱤ ᱪᱷᱟᱹᱯᱨᱤ ᱠᱩᱲᱤ, ᱤᱧ ᱢᱟᱧ ᱩᱱᱤ ᱢᱟᱧ ᱢᱮᱱᱟ ᱵᱮᱥᱭᱟ ᱠᱟᱱᱟᱭ, ᱵᱟᱢᱵᱟᱞ ᱠᱟᱱᱟᱭ, ᱵᱟᱹᱪᱠᱟᱹᱨ ᱠᱟᱱᱟᱭ᱾ ᱩᱱᱤ ᱫᱚ 50 ᱜᱚᱴᱟᱝ ᱢᱩᱥᱞᱟᱹ ᱠᱚᱲᱟ ᱥᱟᱞᱟᱜ ᱮ ᱜᱤᱛᱤᱡ ᱟᱹᱪᱩᱨ ᱟᱠᱟᱱᱟ᱾ ᱱᱚᱝᱠᱟ ᱤᱧᱤᱧ ᱢᱮᱱ ᱠᱷᱟᱱ ᱟᱨᱤᱧ ᱨᱚᱲ ᱟᱹᱪᱩᱨ ᱠᱷᱟᱱ, ᱤᱧᱟᱹᱜ ᱯᱨᱚᱢᱟᱬ ᱫᱚᱨᱠᱟᱨᱚᱜᱼᱟ ᱪᱮ? ᱯᱨᱚᱢᱟᱬ ᱫᱚᱨᱠᱟᱨᱚᱜᱼᱟ᱾ ᱟᱹᱛᱷᱟᱹᱲᱤ ᱡᱩᱫᱤ ᱩᱱᱤ ᱤᱧ ᱵᱚᱭᱟᱱᱮᱭᱟ, ᱜᱚᱭᱟ ᱤᱭᱟᱹᱧ, ᱚᱱᱟ ᱵᱟᱝ ᱱᱟᱯᱟᱭᱚᱜᱼᱟ ᱪᱮ? ᱡᱟᱥᱴ ᱚᱱᱠᱟ ᱜᱮ ᱚᱞᱪᱤᱠᱤᱢ ᱜᱚᱭᱟ ᱜᱮᱭᱟ, ᱚᱞᱪᱤᱠᱤᱢ ᱵᱚᱭᱟᱱᱮᱜᱼᱟ, ᱤᱱᱠᱟᱹ ᱛᱮᱫᱚ ᱵᱟᱝ ᱜᱮ᱾ ᱟᱢ ᱥᱟᱹᱨᱤᱭᱟᱜ ᱯᱨᱚᱢᱟᱬ ᱮᱢ ᱢᱮ᱾ ᱡᱩᱫᱤ ᱟᱢ ᱯᱨᱚᱢᱟᱬ ᱵᱟᱢ ᱮᱢ ᱫᱟᱲᱮᱭᱟᱜ ᱠᱟᱱᱟ, ᱮᱱᱠᱷᱟᱱ ᱫᱚ ᱥᱟᱹᱨᱤᱜᱮᱢ ᱵᱟᱵᱟᱞ ᱜᱮᱭᱟ, ᱥᱟᱹᱨᱤᱜᱮᱢ ᱵᱟᱹᱪᱠᱟᱹᱨ ᱜᱮᱭᱟ, ᱥᱟᱹᱨᱤᱜᱮ ᱟᱢ ᱫᱚ 1000 ᱜᱚᱴᱟᱝ ᱠᱚᱲᱟ ᱥᱟᱞᱟᱜ ᱮᱢ ᱜᱤᱛᱤᱡ ᱟᱠᱟᱱᱟ᱾ ᱚᱱᱟ ᱫᱤᱥᱚᱢ ᱦᱚᱲ ᱠᱚ ᱢᱮᱱᱟ, ᱫᱮᱞᱟᱝ ᱦᱤᱡᱩᱜ ᱢᱮ ᱪᱷᱟᱹᱯᱨᱤ ᱵᱤᱴᱤ, ᱪᱷᱟᱹᱯᱨᱤ ᱢᱟᱹᱭ, ᱟᱢ ᱦᱚᱸ ᱱᱮᱣᱛᱟ ᱛᱟᱦᱮᱱ ᱠᱟᱱᱟ, ᱫᱮᱞᱟᱝ ᱞᱟᱠᱷᱮ ᱴᱟᱠᱟᱢ ᱧᱟᱢᱟ᱾ ᱡᱩᱫᱤᱢ ᱠᱚᱢᱚᱜᱼᱟ, 5 ᱞᱟᱠᱷ ᱴᱟᱠᱟ ᱦᱚᱸᱢ ᱧᱟᱢ ᱫᱟᱲᱮᱭᱟᱜᱼᱟ ᱣᱤᱛᱷ TA DA᱾ ᱟᱨ ᱡᱩᱫᱤ ᱵᱟᱢ ᱫᱟᱲᱮᱭᱟᱜᱼᱟ, ᱤᱱᱴᱩ 2, ᱚᱱᱟ ᱨᱮᱱᱟᱝ ᱤᱱᱟᱹᱜ ᱮᱢ ᱦᱩᱭᱩᱜᱼᱟ᱾ ᱢᱤᱫ ᱦᱚᱲ ᱵᱚᱭᱟᱱ ᱫᱚ ᱟᱞᱜᱟ ᱜᱮᱭᱟ, ᱯᱨᱚᱢᱟᱬ ᱯᱩᱨᱟᱹ ᱢᱮ, ᱫᱤᱥᱚᱢ ᱦᱚᱲ ᱠᱚ ᱧᱮᱞ ᱫᱟᱲᱮᱭᱟᱜ ᱢᱟ ᱟᱨ ᱠᱚ ᱴᱷᱤᱠᱟᱹ ᱫᱟᱲᱮᱭᱟᱜ ᱢᱟ ᱥᱟᱹᱨᱤᱜᱮ ᱱᱚᱝᱠᱟᱱᱟ ᱢᱮᱱᱛᱮ᱾ ᱱᱩᱭ ᱢᱟᱹᱭ ᱜᱤᱫᱽᱨᱟᱹᱭ ᱵᱚᱭᱟᱱ ᱠᱮ, ᱢᱟᱱᱮ ᱡᱩᱠᱛᱤ ᱯᱩᱨᱟᱹᱣ ᱠᱮᱜᱼᱟᱭ, ᱱᱩᱭ ᱯᱨᱤᱱᱥᱤᱯᱟᱞᱮ ᱯᱩᱨᱟᱹᱣ ᱠᱮᱜᱼᱟ, ᱱᱩᱭ ᱞᱮᱠᱪᱟᱨᱮ ᱯᱩᱨᱟᱹᱣ ᱠᱮᱜᱼᱟ᱾ ᱟᱯᱮᱭᱟᱜ ᱫᱚ ᱡᱤᱨᱳ ᱜᱮᱭᱟ ᱛᱟᱯᱮ ᱱᱚᱞᱮᱡᱽ᱾ ᱱᱚᱣᱟ ᱠᱷᱟᱹᱛᱤᱨ ᱡᱟᱦᱟᱸ ᱫᱷᱚᱨᱚᱢ ᱨᱮᱯᱮ ᱵᱚᱥᱠᱚᱫ ᱟᱠᱟᱱᱟ, ᱤᱥᱟᱹᱭ ᱫᱷᱚᱨᱚᱢ ᱨᱮᱯᱮ ᱵᱚᱥᱠᱚᱫ ᱟᱠᱟᱱᱟ, ᱚᱸᱰᱮ ᱠᱨᱚᱥ ᱠᱩᱥᱪᱮᱱ ᱨᱮᱱᱟᱝ ᱜᱮ ᱫᱟᱣ ᱜᱮ ᱛᱟᱯᱮ ᱵᱟᱹᱱᱩᱜᱼᱟ᱾ ᱵᱤᱰᱟᱹᱣ ᱯᱮᱥᱮ, ᱪᱚᱨᱪ ᱨᱮ ᱪᱟᱞᱟᱣ ᱠᱟᱛᱮ ᱵᱟᱭᱵᱮᱞ ᱯᱟᱲᱦᱟᱣ ᱚᱠᱛᱚ ᱟᱯᱮ ᱚᱸᱰᱮ ᱡᱟᱦᱟᱸ ᱛᱤᱱᱟᱹᱜ ᱜᱮ ᱢᱮᱱᱟᱜᱼᱟ ᱚᱱᱚᱞ, ᱚᱱᱟ ᱨᱮᱭᱟᱜ ᱠᱨᱚᱥ ᱠᱩᱥᱪᱮᱱ ᱯᱮ ᱫᱟᱲᱮᱭᱟᱜᱼᱟ ᱪᱮ ᱩᱱᱠᱩ ᱯᱷᱟᱫᱟᱨ ᱠᱚᱴᱷᱮᱱ ᱪᱮ ᱥᱤᱥᱴᱟᱨ ᱠᱚᱴᱷᱮᱱ? ᱵᱟᱯᱮ ᱫᱟᱲᱮᱭᱟᱜᱼᱟ᱾ ᱡᱩᱫᱤ ᱯᱮ ᱠᱨᱚᱥ ᱠᱚᱥᱪᱟᱱᱟ, ᱮᱱᱠᱷᱟᱱ ᱫᱚ ᱟᱯᱮᱭᱟᱜ ᱫᱷᱚᱨᱚᱢ ᱠᱷᱚᱱ ᱠᱚ ᱥᱟᱦᱟ ᱫᱟᱲᱮᱭᱟᱯᱮᱭᱟ᱾ ᱪᱮᱠᱟᱛᱮ? ᱟᱯᱮᱭᱟᱜ ᱫᱷᱚᱨᱚᱢ ᱨᱮ ᱚᱱᱟ ᱜᱮ ᱵᱟᱹᱱᱩᱜ᱾ ᱡᱟᱦᱟᱸᱭ ᱢᱮᱛᱟᱢᱟ ᱫᱚ ᱚᱱᱟ ᱟᱸᱡᱚᱢ ᱛᱮ ᱦᱩᱭᱟᱢᱟ, ᱚᱱᱟ ᱵᱟᱛᱟᱣ ᱛᱮ ᱦᱩᱭᱟᱢᱟ, ᱱᱳ ᱠᱨᱚᱥ ᱠᱚᱥᱪᱟᱱ᱾ ᱚᱱᱟ ᱞᱮᱠᱟᱱ ᱠᱚ ᱠᱟᱱᱟ ᱯᱮ ᱟᱯᱮ ᱫᱚ᱾ ᱞᱮᱠᱤᱱ ᱱᱚᱰᱮ ᱫᱚ ᱠᱨᱚᱥ ᱠᱚᱥᱪᱟᱱ ᱨᱮ ᱚᱫᱷᱤᱠᱟᱨ ᱢᱮᱱᱟᱜᱼᱟ, ᱦᱤᱡᱩᱜ ᱯᱮ, ᱠᱨᱚᱥ ᱠᱚᱥᱪᱟᱱ ᱫᱟᱲᱮᱭᱟᱜᱼᱟ ᱯᱮ ᱚᱞᱪᱤᱠᱤ ᱪᱮᱛᱟᱱ ᱛᱮ᱾ ᱩᱱᱠᱩ ᱯᱮᱭᱟ ᱡᱮᱡᱽ ᱠᱚ ᱠᱷᱟᱸᱰᱟᱱ ᱛᱟᱯᱮᱭᱟ᱾ ᱚᱱᱟ ᱦᱚᱸ ᱮᱛᱚᱢ ᱠᱚᱧᱮ ᱠᱚ ᱫᱩᱲᱩᱵ ᱟᱹᱪᱩᱨ ᱠᱚ ᱳᱰᱤᱥᱟ ᱜᱚᱵᱷᱢᱮᱱᱴ ᱨᱤᱱ ᱯᱩᱞᱤᱥ ᱯᱨᱚᱥᱟᱥᱚᱱ, ᱢᱤᱰᱤᱭᱟ ᱠᱚ ᱫᱩᱲᱩᱵ ᱠᱚᱜᱼᱟ, ᱠᱮᱢᱮᱨᱟ ᱛᱟᱦᱮᱱᱟ ᱥᱚᱛᱚᱱᱛᱨᱚ, ᱞᱟᱭᱤᱵᱷ ᱴᱮᱞᱤᱠᱟᱥᱴ ᱠᱚ ᱧᱮᱞᱟ᱾ ᱡᱤᱛᱠᱟᱹᱨᱚᱜ ᱠᱷᱟᱱ ᱫᱚ ᱵᱷᱟᱹᱜᱤ ᱞᱮᱠᱟ ᱡᱤᱛᱠᱟᱹᱨᱚᱜ ᱢᱮ, ᱟᱨ ᱦᱮᱨᱟᱣ ᱠᱷᱟᱱ ᱫᱚ ᱥᱮᱛᱟᱜ ᱠᱷᱚᱱ ᱱᱤᱫᱷᱟᱹᱱ ᱠᱟᱛᱮ ᱦᱮᱨᱟᱣ ᱢᱮ, ᱪᱟᱦᱮ ᱟᱞᱚᱢ ᱜᱟᱹᱯᱩᱡ ᱠᱟᱛᱮ ᱨᱩᱣᱟᱹᱲ ᱦᱚᱸ ᱡᱮᱢᱚᱱ ᱟᱞᱚᱢ ᱫᱟᱲᱮᱭᱟᱜ ᱢᱟ᱾ ᱚᱱᱠᱟ ᱫᱚᱨᱠᱟᱨᱚᱜᱼᱟ ᱪᱮ? ᱥᱟᱹᱨᱤᱜᱮ ᱡᱩᱫᱤ ᱟᱢᱮᱢ ᱡᱤᱛᱠᱟᱹᱨᱚᱜ ᱥᱟᱱᱟᱭᱮᱫ ᱢᱮᱭᱟ, ᱤᱧ ᱨᱮᱦᱚᱸ, ᱟᱢ ᱨᱮᱦᱚᱸ, ᱟᱨ ᱩᱱᱤ ᱨᱮᱦᱚᱸ, ᱮᱱᱤ ᱯᱟᱨᱥᱚᱱ ᱡᱟᱦᱟᱸᱭ ᱜᱮ, ᱪᱟᱞᱟᱝ ᱦᱤᱡᱩᱜ ᱢᱟ, ᱟᱯᱮ ᱯᱨᱚᱢᱟᱬ ᱯᱮ᱾ 1955 ᱨᱮ ᱪᱤᱠᱟᱜᱳ ᱨᱮ ᱡᱟᱦᱟᱸ ᱚᱞ ᱣᱟᱨᱞᱰ ᱨᱮᱱᱟᱝ ᱥᱠᱨᱤᱯᱴ ᱥᱚᱢᱢᱤᱞᱚᱱᱤ ᱦᱩᱭ ᱞᱮᱱᱟ, ᱥᱮᱱᱮᱞᱮᱫ ᱦᱩᱭ ᱞᱮᱱᱟ, ᱥᱮᱢᱤᱱᱟᱨ ᱦᱩᱭ ᱞᱮᱱᱟ, ᱚᱱᱟ ᱚᱸᱰᱮ ᱡᱟᱦᱟᱸᱭ ᱯᱩᱭᱞᱩ ᱛᱷᱟᱱᱮ ᱟᱢᱮᱴ ᱞᱮᱜᱼᱟ, ᱯᱩᱭᱞᱩ ᱴᱷᱟᱶ ᱮ ᱟᱢᱮᱴ ᱞᱮᱜᱼᱟ ᱚᱞᱪᱤᱠᱤ, ᱯᱩᱨᱟᱹ ᱥᱚᱨᱮᱥ ᱴᱷᱟᱶ ᱮ ᱟᱢᱮᱴ ᱞᱮᱜᱼᱟ, ᱥᱟᱭᱮᱱᱴᱤᱯᱷᱤᱠ ᱚᱞᱪᱤᱠᱤ ᱚᱞ ᱠᱟᱱᱟ ᱢᱮᱱᱛᱮ ᱥᱟᱱᱟᱢ ᱣᱟᱨᱞᱰ ᱨᱮᱱ ᱠᱚ ᱵᱟᱲᱟᱭ ᱠᱮᱜᱼᱟ᱾ UNO ᱚᱱᱟᱭ ᱥᱟᱹᱠᱷᱤ ᱥᱚᱵᱷᱟ ᱟᱫᱼᱟ᱾ ᱚᱱᱟ ᱟᱯᱮ ᱵᱷᱩᱞ ᱢᱮᱱᱛᱮ ᱯᱨᱚᱢᱟᱬ ᱟᱯᱮ᱾ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟ, ᱥᱩᱱᱟᱨᱟᱢ ᱥᱚᱨᱮᱱ, ᱱᱩᱠᱩᱣᱟᱱ ᱛᱮ ᱡᱟᱦᱟᱸ ᱠᱚ ᱪᱟᱞᱟᱣ ᱞᱮᱱᱟ ᱟᱨ ᱠᱚ ᱤᱫᱤ ᱞᱮᱜᱼᱟ ᱱᱚᱣᱟ ᱚᱞ ᱣᱟᱨᱞᱰ ᱥᱠᱨᱤᱯᱴ ᱨᱮ, ᱥᱠᱨᱤᱯᱴ ᱥᱚᱢᱢᱤᱞᱚᱱᱤ, ᱥᱠᱨᱤᱯᱴ ᱥᱮᱱᱮᱞᱮᱫ, ᱥᱠᱨᱤᱯᱴ ᱥᱮᱢᱤᱱᱟᱨ ᱨᱮ ᱡᱟᱦᱟᱸ ᱴᱚᱯ ᱦᱟᱭᱮᱥᱴ ᱢᱮᱱᱛᱮ ᱯᱨᱚᱢᱟᱬ ᱞᱮᱱᱟ ᱱᱚᱣᱟ ᱚᱞᱪᱤᱠᱤ, ᱚᱱᱟ ᱟᱯᱮ ᱢᱤᱪᱷᱟᱹ ᱢᱮᱱᱛᱮ ᱯᱨᱚᱢᱟᱬ ᱯᱮ᱾ ᱫᱮᱞᱟ ᱦᱤᱡᱩᱜ ᱯᱮ, 1 ᱞᱟᱠᱷ ᱤᱫᱤ ᱯᱮ᱾ ᱡᱩᱫᱤ ᱵᱟᱯᱮ ᱠᱩᱥᱤᱜ ᱠᱟᱱᱟ, ᱦᱮᱡ ᱠᱟᱛᱮ 5 ᱛᱟᱹᱨᱤᱠᱷ ᱚᱱᱟ ᱢᱮᱱ ᱯᱮ, 1 ᱞᱟᱠᱷ ᱫᱚ ᱵᱟᱝ, ᱟᱞᱮ ᱫᱚ 5 ᱞᱟᱠᱷ ᱵᱟᱹᱡᱤ ᱫᱚᱦᱚ ᱫᱚᱨᱠᱟᱨ᱾ ᱪᱚᱞᱚ ᱦᱤᱡᱩᱜ ᱯᱮ, ᱚᱱᱟ ᱦᱚᱸ ᱨᱮᱰᱤ ᱜᱮᱭᱟ ᱣᱤᱛᱷ TA DA᱾ ᱟᱨ ᱵᱟᱯᱮ ᱠᱷᱚᱸᱰᱚᱱ ᱫᱟᱲᱮᱭᱟᱜ ᱠᱷᱟᱱ ᱫᱚ ᱤᱱᱴᱩ 2, 10 ᱞᱟᱠᱷ ᱟᱯᱮ ᱵᱟᱹᱜᱤ ᱛᱮ ᱦᱩᱭ ᱟᱯᱮᱭᱟ, ᱟᱨ TA DA ᱨᱮᱭᱟᱜ ᱰᱚᱵᱚᱞ᱾ ᱫᱮᱞᱟᱝ ᱦᱤᱡᱩᱜ ᱛᱟᱵᱚᱱ ᱯᱮ, ᱚᱱᱟ ᱢᱤᱪᱷᱟᱹ ᱢᱮᱱᱛᱮ ᱯᱨᱚᱢᱟᱬ ᱯᱮ, ᱮᱲᱮ ᱜᱮᱭᱟ ᱢᱮᱱᱛᱮ ᱯᱨᱚᱢᱟᱬ ᱯᱮ᱾ 1955 ᱥᱟᱞᱮ ᱨᱮᱭᱟᱜ ᱠᱟᱛᱷᱟ᱾ ᱜᱩᱨᱩ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟ, ᱥᱩᱱᱟᱨᱟᱢ ᱥᱚᱨᱮᱱ, ᱱᱩᱠᱩᱣᱟᱱ ᱛᱮ ᱡᱟᱦᱟᱸ ᱱᱚᱣᱟ ᱥᱠᱨᱤᱯᱴ ᱠᱚ ᱤᱫᱤ ᱞᱮᱫ ᱫᱚ ᱪᱤᱠᱟᱜᱳ ᱛᱮ, ᱚᱱᱟ ᱟᱯᱮ ᱮᱲᱮ ᱜᱮᱭᱟ ᱢᱮᱱᱛᱮ ᱛᱮᱦᱮᱧ ᱟᱯᱮ ᱯᱨᱚᱢᱟᱬ ᱯᱮ᱾ ᱦᱤᱡᱩᱜ ᱠᱟᱱᱟ 5 ᱛᱟᱹᱨᱤᱠᱷ, ᱜᱟᱯᱟ ᱢᱮᱭᱟᱝ, 5 ᱢᱮᱭᱟᱝ ᱜᱮᱛᱚ, 5 ᱛᱟᱹᱨᱤᱠᱷ ᱛᱮ ᱟᱨᱫᱟᱥ ᱥᱟᱠᱟᱢ ᱮᱢ ᱯᱮ᱾ ᱚᱱᱟ ᱨᱮᱱᱟᱝ ᱟᱨ 5 ᱫᱤᱱ ᱵᱷᱤᱛᱨᱤ ᱛᱮ ᱟᱯᱮ ᱰᱮᱴ ᱯᱮ ᱧᱟᱢᱟ ᱟᱨ ᱪᱮᱞᱮᱧᱡᱽ ᱰᱤᱵᱮᱴ ᱦᱩᱭᱩᱜᱼᱟ᱾ ᱫᱮᱞᱟᱵᱚᱱ, welcome, ᱫᱟᱨᱟᱢ ᱫᱟᱜ, ᱥᱟᱹᱜᱩᱱ ᱫᱟᱨᱟᱢ ᱥᱟᱱᱟᱢ ᱠᱚ᱾ ᱫᱮᱞᱟᱝ ᱚᱞᱪᱤᱠᱤ ᱨᱮᱭᱟᱜ ᱵᱚᱱ ᱪᱟᱨᱪᱟᱭᱟ, ᱦᱤᱡᱩᱜ ᱯᱮ᱾ ᱡᱚᱦᱟᱨ᱾